ᱜᱩᱜᱚᱞ ᱫᱚ ᱞᱮᱨᱤ ᱯᱮᱡᱽ, ᱥᱟᱨᱜᱮᱭ ᱵᱨᱤᱱ ᱵᱟᱨ ᱦᱚᱲ ᱛᱮᱠᱤᱱ ᱟᱵᱤᱥᱠᱟᱨ ᱟᱠᱟᱫᱟ᱾ ᱫᱤᱥᱚᱢ ᱫᱚ ᱦᱩᱭᱩᱜ ᱠᱟᱱᱟ ᱟᱢᱮᱨᱤᱠᱟ᱾ ᱥᱟᱞ ᱫᱚ ᱦᱩᱭᱩᱜ ᱠᱟᱱᱟ 1998 ᱥᱟᱞᱮ ᱨᱮ᱾ 2 ᱱᱚᱢᱵᱚᱨ ᱨᱮᱵᱚᱱ ᱧᱮᱞᱟ ᱭᱩᱴᱩᱵᱽ᱾ ᱭᱩᱴᱩᱵᱽ ᱫᱚ ᱥᱴᱤᱵᱷ ᱡᱮᱱ, ᱡᱟᱴ ᱦᱟᱨᱞᱤ ᱟᱨ ᱡᱟᱣᱮᱫ ᱠᱟᱨᱤᱢ, ᱢᱟᱱᱮ ᱯᱮ ᱦᱚᱲ ᱛᱮᱠᱚ ᱟᱵᱤᱥᱠᱟᱨ ᱟᱠᱟᱫᱟ᱾ ᱫᱤᱥᱚᱢ ᱫᱚ ᱦᱩᱭᱩᱜ ᱠᱟᱱᱟ ᱟᱢᱮᱨᱤᱠᱟ, 2005 ᱥᱟᱞᱮ ᱨᱮ᱾ ᱭᱩᱴᱩᱵᱽ ᱫᱚ ᱛᱟᱭᱱᱚᱢ ᱛᱮ ᱜᱩᱜᱚᱞ ᱮ ᱦᱟᱛᱟᱣ ᱠᱮᱫᱮᱭᱟ 2006 ᱥᱟᱞᱮ ᱨᱮ᱾ 3 ᱱᱚᱢᱵᱚᱨ ᱨᱮᱵᱚᱱ ᱧᱮᱞᱟ ᱯᱷᱮᱥᱵᱩᱠ᱾ ᱯᱷᱮᱥᱵᱩᱠ ᱫᱚ ᱢᱟᱨᱠ ᱡᱩᱜᱟᱨᱵᱟᱨᱜ ᱩᱱᱤᱭ ᱟᱵᱤᱥᱠᱟᱨ ᱟᱠᱟᱫᱟ᱾ ᱫᱤᱥᱚᱢ ᱫᱚ ᱦᱩᱭᱩᱜ ᱠᱟᱱᱟ ᱟᱢᱮᱨᱤᱠᱟ, 2004 ᱥᱟᱞᱮ ᱨᱮ᱾ 4 ᱱᱚᱢᱵᱚᱨ ᱨᱮᱵᱚᱱ ᱧᱮᱞᱟ ᱣᱟᱴᱥᱮᱯ᱾ ᱣᱟᱴᱥᱮᱯ ᱫᱚ ᱡᱟᱱ ᱠᱩᱢ, ᱵᱨᱟᱭᱚᱱ ᱮᱠᱴᱚᱱ ᱵᱟᱨ ᱦᱚᱲ ᱛᱮᱠᱤᱱ ᱟᱵᱤᱥᱠᱟᱨ ᱟᱠᱟᱫᱟ᱾ ᱫᱤᱥᱚᱢ ᱫᱚ ᱦᱩᱭᱩᱜ ᱠᱟᱱᱟ ᱟᱢᱮᱨᱤᱠᱟ, 2009 ᱥᱟᱞᱮ ᱨᱮ᱾ ᱣᱟᱴᱥᱮᱯ ᱫᱚ ᱛᱟᱭᱱᱚᱢ ᱛᱮ ᱯᱷᱮᱥᱵᱩᱠ ᱮ ᱦᱟᱛᱟᱣ ᱠᱮᱫᱮᱭᱟ 2014 ᱥᱟᱞᱮ ᱨᱮ᱾ 5 ᱱᱚᱢᱵᱚᱨ ᱨᱮᱵᱚᱱ ᱧᱮᱞᱟ ᱤᱱᱥᱴᱟᱜᱨᱟᱢ᱾ ᱤᱱᱥᱴᱟᱜᱨᱟᱢ ᱫᱚ ᱠᱮᱵᱷᱤᱱ ᱥᱤᱥᱰᱨᱚᱢ ᱟᱨ ᱢᱟᱭᱤᱠ ᱠᱨᱤᱜᱟᱨ ᱵᱟᱨ ᱦᱚᱲ ᱛᱮᱠᱤᱱ ᱟᱵᱤᱥᱠᱟᱨ ᱟᱠᱟᱫᱟ᱾ ᱫᱤᱥᱚᱢ ᱫᱚ ᱦᱩᱭᱩᱜ ᱠᱟᱱᱟ ᱟᱢᱮᱨᱤᱠᱟ, 2010 ᱥᱟᱞᱮ ᱨᱮ᱾ ᱯᱷᱮᱥᱵᱩᱠ ᱛᱟᱭᱱᱚᱢ ᱛᱮ ᱤᱱᱥᱴᱟᱜᱨᱟᱢ ᱦᱚᱸᱭ ᱦᱟᱛᱟᱣ ᱠᱮᱫᱮᱭᱟ 2012 ᱥᱟᱞᱮ ᱨᱮ᱾ 6 ᱱᱚᱢᱵᱚᱨ ᱨᱮᱫᱚ ᱵᱚᱱ ᱧᱮᱞᱟ ᱭᱟᱦᱩ᱾ ᱭᱟᱦᱩ ᱫᱚ ᱡᱮᱨᱤ ᱭᱟᱝ ᱟᱨ ᱰᱮᱵᱷᱤᱰ ᱯᱷᱤᱞᱟ ᱵᱟᱨ ᱦᱚᱲ ᱛᱮᱠᱤᱱ ᱟᱵᱤᱥᱠᱟᱨ ᱟᱠᱟᱫᱟ᱾ ᱫᱤᱥᱚᱢ ᱫᱚ ᱦᱩᱭᱩᱜ ᱠᱟᱱᱟ ᱟᱢᱮᱨᱤᱠᱟ, 1994 ᱥᱟᱞᱮ ᱨᱮ᱾ 7 ᱱᱚᱢᱵᱚᱨ ᱨᱮᱵᱚᱱ ᱧᱮᱞᱟ ᱴᱤᱣᱴᱟᱨ᱾ ᱴᱤᱣᱴᱟᱨ ᱫᱚ ᱡᱮᱠ ᱰᱚᱨᱥᱤ, ᱵᱤᱡ ᱥᱴᱚᱱ ᱟᱨ ᱤᱣᱟᱱ ᱣᱤᱞᱤᱭᱟᱢᱥ, ᱢᱟᱱᱮ ᱯᱮ ᱦᱚᱲ ᱛᱮᱠᱚ ᱵᱮᱱᱟᱣ ᱟᱠᱟᱫᱟ᱾ ᱫᱤᱥᱚᱢ ᱦᱩᱭᱩᱜ ᱠᱟᱱᱟ ᱟᱢᱮᱨᱤᱠᱟ, 2006 ᱥᱟᱞᱮ ᱨᱮ᱾ 8 ᱱᱚᱢᱵᱚᱨ ᱨᱮᱵᱚᱱ ᱧᱮᱞᱟ ᱥᱱᱮᱯᱪᱮᱴ᱾ ᱥᱱᱮᱯᱪᱮᱴ ᱫᱚ ᱤᱣᱟᱱ ᱥᱯᱤᱜᱟᱞ ᱟᱨ ᱵᱚᱵᱤ ᱢᱟᱨᱯᱷᱤ ᱵᱟᱨ ᱦᱚᱲ ᱛᱮ ᱦᱮᱱᱟᱜ ᱠᱤᱱᱟᱹ᱾ ᱫᱤᱥᱚᱢ ᱫᱚ ᱦᱩᱭᱩᱜ ᱠᱟᱱᱟ ᱟᱢᱮᱨᱤᱠᱟ, 2011 ᱥᱟᱞᱮ ᱨᱮ᱾ 9 ᱱᱚᱢᱵᱚᱨ ᱨᱮᱵᱚᱱ ᱧᱮᱞᱟ ᱪᱮᱴ ᱡᱤᱯᱤᱴᱤ᱾ ᱪᱮᱴ ᱡᱤᱯᱤᱴᱤ ᱫᱚ ᱥᱮᱢ ᱚᱞᱴᱢᱮᱱ ᱮ ᱟᱵᱤᱥᱠᱟᱨ ᱟᱠᱟᱫᱟ᱾ ᱫᱤᱥᱚᱢ ᱫᱚ ᱦᱩᱭᱩᱜ ᱠᱟᱱᱟ ᱟᱢᱮᱨᱤᱠᱟ, 2022 ᱥᱟᱞᱮ ᱨᱮ᱾ 10 ᱱᱚᱢᱵᱚᱨ ᱨᱮᱵᱚᱱ ᱧᱮᱞᱟ ᱰᱮᱵᱤᱥ ᱦᱟᱥᱟᱵᱤᱡ, ᱢᱟᱱᱮ ᱡᱮᱢᱤᱱᱤ ᱟᱵᱤᱥᱠᱟᱨ ᱟᱠᱟᱫᱟ ᱰᱮᱢᱤᱥ ᱦᱟᱥᱟᱵᱤᱥ ᱫᱚ᱾ ᱫᱤᱥᱚᱢ ᱫᱚ ᱦᱩᱭᱩᱜ ᱠᱟᱱᱟ ᱟᱢᱮᱨᱤᱠᱟ, 2023-24 ᱨᱮᱭ ᱟᱵᱤᱥᱠᱟᱨ ᱟᱠᱟᱫᱟ᱾ 11 ᱱᱚᱢᱵᱚᱨ ᱨᱮᱵᱚᱱ ᱧᱮᱞᱟ ᱰᱤᱯᱥᱤ᱾ ᱰᱤᱯᱥᱤ ᱫᱚ ᱞᱤᱭᱚᱝ ᱣᱮᱱᱯᱷᱮᱝ ᱮ ᱟᱵᱤᱥᱠᱟᱨ ᱟᱠᱟᱫᱟ᱾ ᱫᱤᱥᱚᱢ ᱫᱚ ᱦᱩᱭᱩᱜ ᱠᱟᱱᱟ ᱪᱤᱱ, 2025 ᱥᱟᱞᱮ ᱨᱮ᱾